ᱟᱨ ᱛᱮᱦᱮᱧᱟᱜ ᱴᱤᱢ ᱨᱤᱱᱤᱡ ᱢᱮᱱᱮᱡᱟᱨ ᱫᱚ ᱦᱩᱭᱩᱜ ᱠᱟᱱᱟ ᱱᱩᱭ ᱨᱟᱦᱩᱞ ᱢᱩᱨᱢᱩ᱾ ᱴᱩᱰᱩ, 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 ᱴᱩᱰᱩ᱾ ᱚ, ᱨᱟᱦᱩᱞ ᱴᱩᱰᱩ᱾ ᱨᱟᱦᱩᱞ ᱴᱩᱰᱩ᱾ ᱪᱤᱱᱦᱟᱹᱣ ᱧᱚᱜ ᱠᱟᱭ ᱯᱮ᱾ ᱪᱮ ᱟᱢᱟᱜ ᱯᱷᱳᱱ ᱱᱚᱢᱵᱚᱨ ᱠᱚ ᱞᱟᱹᱭ ᱧᱚᱜ ᱠᱚᱣᱟ? ᱵᱟᱝ, ᱯᱷᱳᱱ ᱱᱚᱢᱵᱚᱨ ᱫᱚ ᱠᱚ ᱧᱟᱢ ᱠᱮᱫᱟ, ᱟᱵᱚ ᱤᱭᱩᱴᱩᱵᱽ ᱨᱮᱠᱚ ᱧᱟᱢ ᱫᱚ᱾ ᱤᱭᱩᱴᱩᱵᱽ ᱨᱮ᱾ ᱟᱨ ᱱᱩᱭ ᱦᱚᱸ ᱟᱹᱰᱤ ᱢᱟᱨᱟᱝ ᱟᱞᱵᱚᱢ ᱦᱤᱨᱳ ᱠᱟᱱ ᱜᱮᱭᱟᱭ, ᱢᱤᱫᱴᱟᱝ ᱟᱞᱵᱚᱢ ᱨᱮ ᱦᱤᱨᱳ ᱠᱟᱱᱟ᱾ ᱚᱱᱟ ᱫᱚ ᱪᱮᱫ ᱵᱟᱹᱱᱤ ᱫᱚ ᱚᱱᱟ ᱟᱞᱵᱚᱢ ᱨᱮ? ᱚᱯᱚᱢᱟᱱ᱾ ᱟᱨ ᱤᱧ ᱞᱟᱹᱭ ᱯᱮ ᱠᱟᱱᱟ ᱜᱟᱛᱮ ᱠᱚ, ᱡᱟᱦᱟᱸ 4 ᱱᱚᱢᱵᱚᱨ ᱵᱟᱹᱦᱩ ᱠᱩᱲᱤ ᱩᱱᱤ ᱴᱷᱮᱡ ᱡᱟᱶᱟᱭ ᱠᱟᱱᱟ, ᱱᱟᱦᱟᱜ ᱱᱩᱭ ᱫᱚ ᱴᱟᱠᱟ ᱞᱚᱵ ᱛᱮᱜᱮ ᱡᱟᱶᱟᱭ ᱠᱟᱱᱟ᱾ ᱴᱟᱠᱟ ᱨᱮᱱᱟᱜ ᱜᱟᱹᱰᱤ, ᱴᱟᱠᱟ ᱨᱮᱱᱟᱜ ᱵᱟᱱᱰᱤᱞ ᱧᱮᱞ ᱛᱮᱜᱮ ᱡᱟᱶᱟᱭ ᱠᱟᱱᱟ᱾ ᱛᱮᱦᱮᱧ ᱨᱟᱦᱩᱞ ᱴᱩᱰᱩ ᱴᱷᱮᱡ ᱯᱟᱭᱥᱟ ᱢᱮᱱᱟᱜᱼᱟ, ᱴᱟᱠᱟ ᱢᱮᱱᱟᱜᱼᱟ, ᱫᱷᱚᱱ ᱫᱟᱹᱣᱞᱟᱹᱛ ᱢᱮᱱᱟᱜᱼᱟ, ᱚᱱᱟᱛᱮ ᱯᱮᱭᱟ ᱯᱩᱱᱭᱟᱹ ᱮᱨᱟ ᱡᱚᱝᱟᱜ ᱠᱟᱱᱟ᱾ ᱢᱮᱱᱠᱷᱟᱱ ᱚᱠᱟ ᱦᱤᱞᱳᱜ ᱵᱚᱭᱦᱟ ᱱᱩᱭᱟᱜ ᱴᱟᱠᱟ ᱯᱚᱭᱥᱟ ᱵᱟᱝ ᱛᱟᱦᱮᱱᱟ, ᱚᱠᱟ ᱦᱤᱞᱳᱜ ᱱᱩᱭᱟᱜ ᱴᱟᱠᱟ ᱯᱚᱭᱥᱟ ᱪᱟᱵᱟᱜᱼᱟ, ᱚᱠᱟ ᱦᱤᱞᱳᱜ ᱱᱩᱠᱩ ᱠᱚ ᱪᱩᱥᱟᱹᱣ ᱪᱟᱵᱟᱭᱮᱭᱟ, ᱩᱱ ᱦᱤᱞᱳᱜ ᱱᱟᱦᱟᱜ ᱱᱩᱠᱩ ᱯᱩᱱᱭᱟ ᱵᱟᱹᱦᱩ ᱠᱩᱲᱤ ᱨᱮᱱᱟᱜ ᱯᱚᱨᱤᱱᱟᱢ ᱵᱷᱳᱜᱟᱜ ᱦᱩᱭᱩᱜ ᱛᱟᱭᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ᱾ ᱡᱟᱦᱟᱸ ᱯᱩᱱ ᱮᱨᱟ ᱜᱚᱸᱥᱟᱭᱟᱜ ᱠᱟᱛᱷᱟᱧ ᱞᱟᱹᱭᱟᱫ ᱯᱮ ᱛᱟᱦᱮᱱᱟ, ᱡᱟᱦᱟᱸ ᱫᱚ ᱱᱚᱣᱟ ᱵᱷᱤᱰᱤᱭᱳ ᱨᱮ, ᱡᱮ ᱵᱚᱞᱮ ᱱᱩᱭ ᱨᱟᱦᱩᱞ ᱴᱩᱰᱩ ᱧᱩᱛᱩᱢᱟᱱ ᱱᱩᱭ ᱦᱚᱲ ᱨᱮᱱ ᱚᱞᱨᱮᱰᱤ ᱯᱮᱭᱟ ᱵᱟᱹᱦᱩ ᱢᱮᱱᱟᱜ ᱠᱚᱣᱟ ᱥᱮ ᱠᱚ ᱛᱟᱦᱮᱸ ᱠᱟᱱᱟ, ᱟᱨ ᱚᱱᱟ ᱛᱟᱭᱚᱢ ᱟᱨᱦᱚᱸ ᱢᱤᱫᱴᱟᱝ ᱵᱟᱹᱦᱩ ᱠᱩᱲᱤ ᱱᱟᱦᱟᱜ ᱱᱟᱣᱟᱱᱟᱜ ᱮ ᱤᱫᱤ ᱵᱚᱞᱚ ᱠᱮᱫᱮᱭᱟ᱾ ᱟᱨ ᱩᱱᱤ ᱠᱩᱲᱤ ᱡᱟᱦᱟᱸᱭ ᱠᱟᱱᱟᱭ, ᱡᱟᱦᱟᱸᱭ 4 ᱱᱟᱢᱵᱟᱨ ᱵᱟᱹᱦᱩ ᱠᱩᱲᱤ ᱡᱟᱦᱟᱸᱭ ᱦᱩᱭᱩᱜ ᱠᱟᱱ ᱛᱟᱭᱟ, ᱪᱮᱫ ᱠᱷᱟᱹᱛᱤᱨ ᱛᱮ ᱩᱱᱤ ᱴᱷᱮᱡ ᱡᱟᱶᱟᱭᱮᱱᱟ, ᱪᱮᱫ ᱫᱚᱨᱠᱟᱨ ᱟᱫᱮᱭᱟ ᱩᱱᱤ ᱴᱷᱮᱡ ᱡᱟᱶᱟᱭᱚᱜ ᱞᱟᱹᱜᱤᱫ, ᱛᱮᱦᱮᱧ ᱱᱚᱣᱟ ᱠᱟᱛᱷᱟ ᱜᱤᱧ ᱞᱟᱹᱭ ᱟᱯᱮᱭᱟ᱾ ᱟᱨ ᱨᱟᱦᱩᱞ ᱴᱩᱰᱩᱣᱟᱜ ᱵᱟᱨᱮ ᱛᱮᱦᱚᱸ ᱛᱮᱦᱮᱧ ᱱᱚᱣᱟ ᱵᱷᱤᱰᱤᱭᱳ ᱨᱮᱵᱚᱱ ᱪᱟᱨᱪᱟᱜᱼᱟ ᱟᱨ ᱵᱚᱱ ᱵᱟᱲᱟᱭ ᱧᱟᱢᱟ, ᱵᱩᱡᱷᱟᱹᱣ ᱧᱟᱢᱟᱵᱚᱱ ᱥᱟᱹᱨᱤ ᱢᱟᱢᱞᱟ, ᱥᱟᱹᱨᱤ ᱜᱷᱚᱴᱱᱟ, ᱥᱮ ᱦᱤᱡᱩᱜ ᱠᱟᱱ ᱫᱤᱱ ᱨᱮ ᱩᱱᱤᱭᱟᱜ ᱪᱮᱫ ᱪᱮᱫ ᱠᱚ ᱦᱩᱭᱩᱜ ᱞᱟᱹᱜᱤᱫ, ᱥᱟᱱᱟᱢ ᱠᱤᱪᱷᱩ ᱤᱧ ᱵᱟᱲᱟᱭ ᱦᱚᱪᱚ ᱯᱮᱭᱟ ᱟᱨᱤᱧ ᱵᱩᱡᱷᱟᱹᱣ ᱦᱚᱪᱚ ᱯᱮᱭᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵᱽ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱵᱚ ᱢᱟᱲᱟᱝ ᱨᱮ ᱛᱷᱟᱢᱵᱱᱮᱞ, ᱴᱟᱭᱴᱮᱞ, ᱤᱱᱴᱨᱳ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ ᱡᱮ ᱵᱚᱞᱮ ᱡᱟᱦᱟᱸᱭ ᱨᱟᱦᱩᱞ ᱴᱩᱰᱩᱣᱟᱜ ᱠᱟᱛᱷᱟ ᱛᱮᱦᱮᱧ ᱤᱧ ᱞᱟᱹᱭ ᱟᱵᱚᱱᱟ, ᱩᱱᱤᱭᱟᱜ ᱠᱟᱛᱷᱟ ᱫᱚ ᱯᱟᱹᱦᱤᱞ ᱵᱷᱤᱰᱤᱭᱳ ᱨᱮ, ᱡᱟᱦᱟᱸ ᱫᱚ ᱱᱚᱣᱟ ᱵᱷᱤᱰᱤᱭᱳ ᱨᱮ ᱤᱧ ᱞᱟᱹᱭ ᱪᱩᱠᱟᱹᱣ ᱠᱟᱜ ᱯᱮᱭᱟ, ᱟᱨ ᱯᱮ ᱵᱟᱲᱟᱭ ᱜᱮᱭᱟ ᱱᱩᱭ ᱫᱚ ᱯᱩᱱ ᱮᱨᱟ ᱜᱚᱸᱥᱟᱭ ᱠᱟᱱᱟᱭ᱾ ᱦᱮᱸ ᱜᱟᱛᱮ ᱠᱚ, ᱡᱟᱦᱟᱸ ᱫᱚ ᱚᱞᱨᱮᱰᱤ ᱯᱮᱭᱟ ᱵᱟᱹᱦᱩ ᱠᱩᱲᱤ ᱠᱚ ᱛᱟᱦᱮᱸ ᱠᱟᱱ ᱛᱟᱭᱟ, 1 ᱱᱟᱢᱵᱟᱨ, 2 ᱱᱟᱢᱵᱟᱨ, 3 ᱱᱟᱢᱵᱟᱨ, ᱚᱱᱟ ᱪᱮᱛᱟᱱ ᱨᱮ ᱟᱨᱦᱚᱸ ᱢᱤᱫᱴᱟᱝ ᱵᱟᱹᱦᱩ ᱠᱩᱲᱤ, ᱠᱩᱲᱤ ᱜᱤᱫᱽᱨᱟᱹ ᱱᱟᱦᱟᱜ ᱮ ᱫᱚᱦᱚ ᱠᱮᱫᱮᱭᱟ, ᱵᱟᱝᱢᱟ ᱱᱚᱝᱠᱟ ᱧᱮᱞᱚᱜᱚᱜ ᱠᱟᱱᱟ, ᱥᱮ ᱡᱟᱸᱜᱟ ᱠᱚᱠᱚ ᱟᱹᱨᱩᱭᱮᱫ ᱠᱤᱱᱟ, ᱥᱮ ᱟᱛᱳ ᱴᱚᱞᱟ ᱨᱮᱱ ᱦᱚᱲ ᱠᱚ ᱡᱟᱣᱨᱟ ᱟᱠᱟᱱᱟ ᱟᱨ ᱟᱹᱰᱤ ᱟᱭᱢᱟ ᱜᱟᱱ ᱦᱚᱲ ᱚᱸᱰᱮ ᱵᱷᱤᱲ ᱠᱚ ᱞᱟᱜᱟᱣ ᱠᱟᱜᱼᱟ, ᱥᱮ ᱚᱱᱟ ᱛᱟᱞᱟᱨᱮ ᱡᱟᱸᱜᱟ ᱠᱚ ᱟᱹᱨᱩᱭᱮᱫ ᱠᱤᱱᱟ᱾ ᱟᱯᱮ ᱯᱮ ᱧᱮᱞ ᱠᱟᱜ ᱜᱮᱭᱟ ᱱᱤᱭᱟᱹ ᱞᱟᱦᱟ ᱵᱷᱤᱰᱤᱭᱳ ᱨᱮ᱾ ᱴᱷᱤᱠ ᱱᱚᱝᱠᱟ ᱵᱷᱟᱵᱮ ᱜᱮ ᱱᱩᱭ ᱡᱟᱦᱟᱸᱭ 4 ᱱᱟᱢᱵᱟᱨ ᱵᱟᱹᱦᱩ ᱠᱩᱲᱤ ᱪᱮᱫ ᱠᱷᱟᱹᱛᱤᱨ ᱛᱮ, ᱪᱮᱫ ᱠᱟᱨᱚᱱᱟᱜ ᱛᱮ ᱩᱱᱤ ᱨᱟᱦᱩᱞ ᱴᱩᱰᱩ ᱴᱷᱮᱡ ᱡᱟᱶᱟᱭ ᱠᱟᱱᱟ, ᱛᱮᱦᱮᱧ ᱱᱚᱣᱟ ᱵᱷᱤᱰᱤᱭᱳ ᱨᱮᱧ ᱞᱟᱹᱭ ᱟᱵᱚᱱᱟ ᱟᱨᱤᱧ ᱵᱟᱲᱟᱭ ᱦᱚᱪᱚ ᱵᱚᱱᱟ᱾ ᱛᱚ ᱚᱱᱟᱛᱤᱧ ᱢᱮᱱᱟ ᱢᱩᱪᱟᱹᱫ ᱦᱟᱹᱨᱤᱡ ᱯᱮ ᱧᱮᱞ ᱛᱟᱵᱚᱱᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱡᱟᱸᱜᱟ ᱟᱹᱨᱩᱵ, ᱡᱟᱦᱟᱸ ᱡᱟᱸᱜᱟ ᱠᱚ ᱟᱹᱨᱩᱵ ᱞᱮᱫ ᱠᱤᱱᱟ, ᱟᱛᱳ ᱦᱚᱲ ᱠᱚᱠᱚ ᱫᱩᱲᱩᱵ ᱡᱟᱣᱨᱟ ᱞᱮᱱᱟ, ᱚᱱᱟ ᱛᱟᱞᱟᱨᱮ ᱡᱟᱸᱜᱟ ᱠᱚ ᱟᱹᱨᱩᱵ ᱞᱮᱫ ᱠᱤᱱᱟ ᱟᱨ ᱠᱚ ᱟᱛᱟᱝ ᱟᱫᱮᱨ ᱠᱮᱫ ᱠᱤᱱᱟ᱾ ᱚᱱᱟ ᱦᱩᱰᱤᱧ ᱢᱟᱪᱷᱟ ᱵᱷᱤᱰᱤᱭᱳ ᱠᱞᱤᱯ ᱵᱚᱱ ᱧᱮᱞ ᱯᱟᱦᱞᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱵᱷᱤᱰᱤᱭᱳ ᱠᱞᱤᱯ ᱡᱟᱦᱟᱸ ᱛᱟᱦᱮᱸ ᱠᱟᱱᱟ, ᱡᱟᱸᱜᱟ ᱠᱚ ᱟᱹᱨᱩᱵᱮᱫ ᱠᱤᱱᱟ, ᱟᱛᱟᱝ ᱟᱫᱮᱨᱮᱫ ᱠᱤᱱᱟ ᱠᱚ, ᱚᱱᱟ ᱵᱷᱤᱰᱤᱭᱳ ᱠᱞᱤᱯ ᱯᱮ ᱧᱮᱞ ᱠᱮᱫᱟ᱾ ᱛᱤᱱᱟᱹᱜ ᱨᱟᱹᱥᱠᱟᱹ ᱛᱮ, ᱛᱤᱱᱟᱹᱜ ᱠᱩᱥᱤ ᱛᱮ ᱩᱱᱠᱤᱱ ᱠᱚ ᱟᱛᱟᱝ ᱫᱟᱨᱟᱢᱮᱫ ᱠᱤᱱᱟ, ᱥᱮ ᱟᱛᱳ ᱦᱚᱲ ᱛᱤᱱᱟᱹᱜ ᱠᱩᱥᱤ ᱨᱮ ᱢᱮᱱᱟᱜ ᱠᱚᱣᱟ᱾ ᱟᱨ ᱡᱟᱦᱟᱸᱭ ᱠᱚᱲᱟ ᱵᱚᱱ ᱧᱮᱞ ᱠᱮᱫᱮᱭᱟ, ᱨᱟᱦᱩᱞ ᱴᱩᱰᱩ, ᱩᱱᱤ ᱱᱟᱦᱟᱜ ᱵᱟᱱᱰᱤᱞ ᱵᱟᱱᱰᱤᱞ ᱴᱟᱠᱟᱭ ᱩᱰᱩᱠᱮᱫ ᱠᱟᱱᱟ᱾ ᱟᱨ ᱤᱧ ᱞᱟᱹᱭ ᱟᱯᱮ ᱠᱟᱱᱟ ᱜᱟᱛᱮ ᱠᱚ, ᱡᱟᱦᱟᱸ 4 ᱱᱚᱢᱵᱚᱨ ᱵᱟᱹᱦᱩ ᱠᱩᱲᱤ ᱩᱱᱤ ᱴᱷᱮᱡ ᱡᱟᱶᱟᱭ ᱠᱟᱱᱟ, ᱱᱟᱦᱟᱜ ᱱᱩᱭ ᱫᱚ ᱴᱟᱠᱟ ᱞᱚᱵ ᱛᱮᱜᱮ ᱡᱟᱶᱟᱭ ᱠᱟᱱᱟ᱾ ᱴᱟᱠᱟ ᱨᱮᱱᱟᱜ ᱜᱟᱹᱰᱤ, ᱴᱟᱠᱟ ᱨᱮᱱᱟᱜ ᱵᱟᱱᱰᱤᱞ ᱧᱮᱞ ᱛᱮᱜᱮ ᱡᱟᱶᱟᱭ ᱠᱟᱱᱟ᱾ ᱛᱮᱦᱮᱧ ᱨᱟᱦᱩᱞ ᱴᱩᱰᱩ ᱴᱷᱮᱡ ᱯᱟᱭᱥᱟ ᱢᱮᱱᱟᱜᱼᱟ, ᱴᱟᱠᱟ ᱢᱮᱱᱟᱜᱼᱟ, ᱫᱷᱚᱱ ᱫᱟᱹᱣᱞᱟᱹᱛ ᱢᱮᱱᱟᱜᱼᱟ, ᱚᱱᱟᱛᱮ ᱯᱮᱭᱟ ᱯᱩᱱᱭᱟ ᱮᱨᱟ ᱡᱚᱝᱟᱜ ᱠᱟᱱᱟ᱾ ᱢᱮᱱᱠᱷᱟᱱ ᱚᱠᱟ ᱦᱤᱞᱳᱜ ᱵᱚᱭᱦᱟ ᱱᱩᱭᱟᱜ ᱴᱟᱠᱟ ᱯᱚᱭᱥᱟ ᱵᱟᱝ ᱛᱟᱦᱮᱱᱟ, ᱚᱠᱟ ᱦᱤᱞᱳᱜ ᱱᱩᱭᱟᱜ ᱴᱟᱠᱟ ᱯᱚᱭᱥᱟ ᱪᱟᱵᱟᱜᱼᱟ, ᱚᱠᱟ ᱦᱤᱞᱳᱜ ᱱᱩᱠᱩ ᱠᱚ ᱪᱩᱥᱟᱹᱣ ᱪᱟᱵᱟᱭᱮᱭᱟ, ᱩᱱ ᱦᱤᱞᱳᱜ ᱱᱟᱦᱟᱜ ᱱᱩᱠᱩ ᱯᱩᱱᱭᱟ ᱵᱟᱹᱦᱩ ᱠᱩᱲᱤ ᱨᱮᱱᱟᱜ ᱯᱚᱨᱤᱱᱟᱢ ᱵᱷᱳᱜᱟᱣ ᱦᱩᱭᱩᱜ ᱛᱟᱭᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ᱾ ᱠᱟᱨᱚᱱ ᱟᱯᱮ ᱯᱮ ᱵᱟᱲᱟᱭ ᱜᱮᱭᱟ, ᱵᱟᱹᱦᱩ ᱠᱩᱲᱤ ᱫᱚ ᱴᱟᱠᱟ ᱯᱚᱭᱥᱟ ᱡᱳᱨ ᱛᱮ ᱛᱮᱦᱮᱧ ᱟᱭᱢᱟ ᱟᱭᱢᱟ ᱦᱚᱲ ᱠᱚ ᱵᱟᱹᱦᱩ ᱠᱩᱲᱤ ᱵᱟᱹᱦᱩ ᱡᱚᱝᱟᱜ ᱠᱟᱱ ᱜᱮᱭᱟ, ᱢᱮᱱᱠᱷᱟᱱ ᱡᱟᱵ ᱜᱮ ᱴᱟᱠᱟ ᱯᱚᱭᱥᱟ ᱵᱟᱝ ᱛᱟᱦᱮᱱᱟ, ᱩᱱ ᱚᱠᱛᱚ ᱨᱮᱫᱚ ᱱᱟᱦᱟᱜ ᱵᱟᱹᱦᱩ ᱠᱩᱲᱤ ᱦᱚᱸ ᱵᱟᱭ ᱯᱩᱪᱷᱟᱹᱣ ᱢᱮᱭᱟ᱾ ᱟᱵᱚᱨᱮᱱ ᱵᱟᱹᱦᱩ ᱠᱩᱲᱤ ᱠᱟᱱᱟ ᱠᱚ ᱠᱩᱲᱤ ᱜᱤᱫᱽᱨᱟᱹ, ᱢᱮᱱᱠᱷᱟᱱ ᱴᱟᱠᱟ ᱯᱚᱭᱥᱟ ᱨᱮᱱ ᱵᱟᱹᱦᱩ ᱠᱩᱲᱤ ᱠᱟᱱᱟ ᱵᱚᱱ ᱟᱵᱚ ᱠᱚᱲᱟ ᱜᱤᱫᱽᱨᱟᱹ᱾ ᱴᱟᱠᱟ ᱯᱚᱭᱥᱟ ᱨᱮᱱ ᱵᱟᱹᱦᱩ ᱠᱩᱲᱤ ᱠᱟᱱᱟ ᱵᱚᱱ ᱟᱵᱚ ᱠᱚᱲᱟ ᱜᱤᱫᱽᱨᱟᱹ, ᱟᱨ ᱠᱚᱲᱟ ᱜᱤᱫᱽᱨᱟᱹ ᱨᱮᱱ ᱵᱟᱹᱦᱩ ᱠᱩᱲᱤ ᱠᱟᱱᱟ ᱠᱚ ᱠᱩᱲᱤ ᱜᱤᱫᱽᱨᱟᱹ᱾ ᱵᱩᱡᱷᱟᱹᱣ ᱫᱟᱯᱮ? ᱛᱮᱦᱮᱧ ᱟᱵᱚ ᱴᱷᱮᱱ ᱴᱟᱠᱟ ᱯᱚᱭᱥᱟ ᱢᱮᱱᱟᱜᱼᱟ, ᱚᱱᱟ ᱠᱷᱟᱹᱛᱤᱨ ᱛᱮ ᱯᱮᱭᱟ ᱯᱩᱱᱭᱟ ᱵᱚᱱ ᱮᱨᱟ ᱡᱚᱝᱟᱜ ᱠᱟᱱᱟ᱾ ᱢᱮᱱᱠᱷᱟᱱ ᱡᱮᱫᱤᱱ ᱴᱟᱠᱟ ᱯᱚᱭᱥᱟ ᱵᱟᱝ ᱛᱟᱦᱮᱱᱟ, ᱥᱮᱫᱤᱱ ᱫᱚ ᱱᱟᱦᱟᱜ ᱚᱠᱚᱭ ᱵᱟᱹᱦᱩ ᱠᱩᱲᱤ ᱛᱮᱦᱮᱧ ᱟᱛᱟᱝ ᱟᱫᱮᱨ ᱟᱠᱟᱫᱮᱭᱟᱢ ᱥᱮ ᱡᱩᱨᱤ ᱢᱚᱱᱛᱮ ᱢᱮᱱᱛᱮᱢ ᱥᱤᱠᱟᱹᱨ ᱟᱠᱟᱫᱮᱭᱟ, ᱩᱱ ᱦᱤᱞᱳᱜ ᱩᱱᱤ ᱵᱟᱹᱦᱩ ᱠᱩᱲᱤ ᱜᱮ ᱟᱢᱮ ᱞᱮᱵᱮᱫ ᱢᱮᱭᱟ᱾ ᱱᱚᱝᱠᱟ ᱦᱚᱸ ᱦᱩᱭ ᱫᱟᱲᱮᱭᱟᱜᱼᱟ᱾ ᱛᱚᱵᱮ ᱱᱩᱭ ᱡᱟᱦᱟᱸᱭ ᱨᱟᱦᱩᱞ ᱴᱩᱰᱩ ᱧᱩᱛᱩᱢᱟᱱ ᱦᱚᱲ ᱱᱟᱦᱟᱜ ᱵᱟᱭ ᱦᱩᱫᱤᱥ ᱠᱟᱱᱟ, ᱵᱟᱭ ᱜᱩᱱᱟᱹᱱ ᱠᱟᱱᱟ ᱡᱮ ᱯᱚᱨᱚᱵᱚᱨᱛᱤ ᱠᱟᱞ ᱨᱮ ᱱᱚᱣᱟ ᱨᱮᱱᱟᱜ ᱪᱮᱫ ᱯᱚᱨᱤᱱᱟᱢ ᱵᱷᱳᱜᱟᱜ ᱦᱩᱭᱩᱜ ᱛᱤᱧᱟ, ᱚᱱᱟ ᱫᱚ ᱵᱟᱭ ᱦᱩᱫᱤᱥ ᱠᱟᱱᱟ᱾ ᱢᱮᱱᱠᱷᱟᱱ ᱡᱚᱵ ᱛᱚᱠ ᱴᱟᱠᱟ ᱢᱮᱱᱟᱜᱼᱟ, ᱩᱱ ᱚᱠᱛᱚ ᱨᱮᱫᱚ ᱪᱮᱫ ᱦᱚᱸ ᱵᱟᱝ ᱪᱤᱠᱟᱹᱜ ᱛᱟᱭᱟ᱾ ᱢᱮᱱᱠᱷᱟᱱ ᱡᱚᱵ ᱴᱟᱠᱟ ᱠᱚᱢᱡᱩᱨᱤᱭᱟ ᱩᱱᱤᱭᱟᱜ ᱦᱟᱛ ᱨᱮ, ᱡᱚᱵ ᱩᱱᱤ ᱵᱟᱭ ᱢᱮᱱᱴᱮᱱᱮᱱᱥ ᱫᱟᱲᱮᱭᱟᱠᱚᱣᱟ, ᱩᱱ ᱡᱚᱠᱷᱚᱡ ᱱᱟᱦᱟᱜ ᱱᱚᱣᱟ ᱨᱮᱱᱟᱜ ᱯᱚᱨᱤᱱᱟᱢ ᱫᱚ ᱚᱵᱚᱥᱥᱳᱭ ᱵᱷᱳᱜᱟᱜ ᱜᱮᱭᱟ᱾ ᱠᱟᱨᱚᱱ ᱪᱮᱫᱟᱜ ᱥᱮ ᱨᱟᱹᱥᱠᱟᱹ ᱨᱮᱱᱟᱜ ᱦᱚᱸ ᱠᱟᱛᱷᱟ ᱠᱟᱱᱟ ᱟᱨ ᱫᱩᱠ ᱨᱮᱱᱟᱜ ᱦᱚᱸ ᱠᱟᱛᱷᱟ ᱠᱟᱱᱟ, ᱞᱟᱸᱫᱟᱭ ᱞᱮᱠᱟ ᱦᱚᱸ ᱵᱩᱡᱷᱟᱹᱜ ᱠᱟᱱᱟ ᱟᱨ ᱠᱩᱥᱤ ᱦᱚᱸ ᱵᱩᱡᱷᱟᱹᱜ ᱠᱟᱱᱟ, ᱥᱟᱱᱟᱢ ᱫᱤᱠ ᱫᱤᱭᱮ, ᱡᱚᱛᱚ ᱫᱤᱠ ᱫᱤᱭᱮ᱾ ᱟᱫᱚ ᱪᱮᱫ ᱵᱚᱱ ᱢᱮᱱᱟ ᱵᱚᱭᱦᱟ, ᱩᱱᱤᱭᱟᱜ ᱟᱯᱱᱟᱨ ᱯᱟᱨᱥᱚᱱᱟᱞ ᱢᱮᱴᱟᱨ ᱠᱟᱱ ᱛᱟᱭᱟ, ᱦᱮᱸ ᱥᱮ ᱵᱟᱝ? ᱟᱭᱟᱜ ᱯᱟᱨᱥᱚᱱᱟᱞ ᱢᱮᱴᱟᱨ ᱠᱟᱱ ᱛᱟᱭᱟ, ᱪᱟᱦᱮ ᱢᱤᱫᱴᱮᱱ ᱮ ᱵᱟᱹᱦᱩ ᱡᱚᱝᱟ, ᱪᱟᱦᱮ ᱵᱟᱨᱭᱟᱭ ᱵᱟᱹᱦᱩ ᱡᱚᱝᱟ, ᱪᱟᱦᱮ ᱯᱮᱭᱟᱭ ᱵᱟᱹᱦᱩ ᱡᱚᱝᱟ, ᱪᱟᱦᱮ ᱯᱩᱱᱭᱟᱭ ᱵᱟᱹᱦᱩ ᱡᱚᱝᱟ, ᱪᱟᱦᱮ 10ᱴᱤ ᱵᱟᱹᱦᱩ ᱡᱚᱝᱟ, ᱟᱭᱟᱜ ᱵᱮᱯᱟᱨ᱾ ᱟᱡ ᱡᱩᱫᱤ ᱥᱟᱢᱵᱲᱟᱣ ᱫᱟᱲᱮᱭᱟᱠᱚᱣᱟ, ᱛᱟᱦᱞᱮ ᱵᱟᱹᱦᱩ ᱡᱚᱝᱟ, ᱚᱥᱩᱵᱤᱫᱷᱟ ᱪᱮᱫ ᱦᱚᱸ ᱵᱟᱝ ᱠᱟᱱᱟ᱾ ᱢᱮᱱᱠᱷᱟᱱ ᱟᱵᱚ ᱥᱚᱢᱟᱡᱽ ᱨᱮᱱ ᱜᱮ ᱟᱭᱢᱟ ᱟᱭᱢᱟ ᱦᱚᱲ ᱱᱚᱝᱠᱟ ᱠᱚ ᱢᱮᱱᱟ, ᱵᱟᱹᱦᱩ ᱡᱚᱝᱟᱜ ᱛᱮᱫᱚ ᱵᱟᱹᱲᱤᱡ ᱜᱮᱭᱟ᱾ ᱢᱮᱱᱠᱷᱟᱱ ᱤᱧ ᱫᱚᱧ ᱢᱮᱱᱟ ᱪᱮᱫ, ᱩᱱᱤᱭᱟᱜ ᱡᱩᱫᱤ ᱠᱷᱚᱢᱚᱛᱟ ᱢᱮᱱᱟᱜ ᱠᱷᱟᱡ, ᱩᱱᱤᱭᱟᱜ ᱡᱩᱫᱤ ᱯᱟᱣᱟᱨ ᱢᱮᱱᱟᱜ ᱠᱷᱟᱡ, ᱵᱟᱹᱦᱩ ᱡᱚᱝᱟ ᱫᱟᱲᱮᱭᱟᱜᱼᱟᱭ᱾ ᱢᱮᱱᱠᱷᱟᱱ ᱚᱱᱟ ᱨᱮᱱᱟᱜ ᱯᱚᱨᱤᱱᱟᱢ ᱡᱟᱵ ᱴᱟᱠᱟ ᱯᱚᱭᱥᱟ ᱵᱟᱝ ᱛᱟᱦᱮᱱ ᱛᱟᱭᱟ, ᱡᱮᱫᱤᱱ ᱦᱤᱞᱳᱜ ᱵᱟᱝ ᱦᱩᱭᱩᱜ ᱛᱟᱭᱟ, ᱡᱮᱫᱤᱱ ᱦᱤᱞᱳᱜ ᱵᱟᱭ ᱢᱮᱱᱴᱮᱱᱮᱱᱥ ᱫᱟᱲᱮᱭᱟᱠᱚᱣᱟ, ᱚᱱᱟ ᱨᱮᱱᱟᱜ ᱯᱚᱨᱤᱱᱟᱢ ᱯᱚᱨᱚᱵᱚᱨᱛᱤ ᱨᱮ ᱵᱷᱳᱜᱟᱜ ᱞᱟᱜᱟᱣ ᱮᱭᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱪᱪᱟᱭ᱾ ᱟᱨ ᱱᱩᱭ ᱡᱟᱦᱟᱸᱭ 4 ᱱᱚᱢᱵᱚᱨ ᱵᱟᱹᱦᱩ ᱠᱩᱲᱤ ᱨᱟᱦᱩᱞ ᱴᱩᱰᱩ ᱴᱷᱮᱱ ᱡᱟᱶᱟᱭᱮᱱᱟ ᱱᱟᱦᱟᱜ, ᱱᱩᱭ ᱫᱚ ᱴᱟᱠᱟ ᱨᱮᱱᱟᱜ ᱜᱟᱹᱰᱤ, ᱴᱟᱠᱟ ᱨᱮᱱᱟᱜ ᱵᱟᱱᱰᱤᱞ ᱧᱮᱞ ᱠᱟᱛᱮ ᱜᱮ ᱡᱟᱶᱟᱭ ᱠᱟᱱᱟ᱾ ᱱᱚᱣᱟ ᱠᱟᱱᱟ ᱥᱟᱪᱪᱟᱭ, ᱱᱚᱣᱟ ᱜᱮ ᱥᱟᱹᱨᱤ ᱠᱟᱛᱷᱟ ᱠᱟᱱᱟ᱾ ᱠᱟᱨᱚᱱ ᱪᱮᱫᱟᱜ ᱤᱧ ᱢᱮᱱᱫᱟ, ᱡᱟᱦᱟᱸ ᱞᱮᱠᱟ ᱩᱱᱤ ᱨᱟᱦᱩᱞ ᱴᱩᱰᱩ ᱯᱚᱠᱮᱴ ᱠᱷᱚᱡ ᱠᱟᱴᱟ ᱡᱟᱸᱜᱟ ᱟᱹᱨᱩᱵᱚᱜ ᱥᱚᱢᱚᱭ ᱱᱟᱦᱟᱜ ᱵᱟᱱᱰᱤᱞ ᱠᱮ ᱵᱟᱱᱰᱤᱞ ᱴᱟᱠᱟᱭ ᱛᱩᱫ ᱮᱫ ᱠᱟᱱᱟ, ᱱᱚᱣᱟ ᱠᱚ ᱴᱟᱠᱟ ᱧᱮᱞ ᱠᱟᱛᱮ ᱩᱱᱤ ᱵᱟᱹᱦᱩ ᱠᱩᱲᱤ, ᱡᱟᱦᱟᱸ 4 ᱱᱚᱢᱵᱚᱨ ᱵᱟᱹᱦᱩ ᱠᱩᱲᱤ, ᱟᱹᱰᱤ ᱛᱮ ᱠᱩᱥᱤ ᱟᱹᱭᱠᱟᱹᱣ ᱫᱟ, ᱨᱟᱹᱥᱠᱟᱹ ᱟᱹᱭᱠᱟᱹᱣ ᱫᱟ, ᱦᱚᱸᱜᱼᱚᱭ ᱪᱚ ᱤᱧ ᱨᱮᱱ ᱡᱟᱶᱟᱭᱟᱜ ᱢᱟ ᱟᱹᱰᱤ ᱰᱷᱮᱨ ᱴᱟᱠᱟ ᱢᱮᱱᱟᱜᱼᱟ᱾ ᱢᱮᱱᱠᱷᱟᱱ ᱡᱟᱵ ᱢᱮᱱᱴᱮᱱᱮᱱᱥ ᱨᱮᱱᱟᱜ ᱵᱮᱯᱟᱨ ᱦᱤᱡᱩᱜᱼᱟ ᱵᱟᱹᱵᱩ, ᱩᱱ ᱡᱚᱠᱷᱚᱡ ᱮᱢ ᱪᱮᱠᱟᱜᱼᱟ᱾ ᱯᱩᱱᱭᱟ ᱡᱮ ᱵᱟᱹᱦᱩ ᱠᱩᱲᱤ ᱢᱮᱱᱟᱜ ᱠᱚᱣᱟ, ᱯᱩᱱᱭᱟ ᱵᱟᱹᱦᱩ ᱠᱩᱲᱤ ᱥᱟᱢᱵᱲᱟᱣ ᱫᱚ ᱢᱟᱢᱩᱞᱤ ᱠᱟᱛᱷᱟ ᱵᱟᱝ ᱠᱟᱱᱟ᱾ ᱢᱮᱱᱠᱷᱟᱱ ᱱᱩᱭ ᱧᱮᱞᱛᱮ ᱟᱞᱚᱯᱮ ᱦᱩᱫᱤᱥᱚᱜᱼᱟ, ᱤᱧ ᱦᱚᱸ ᱯᱩᱱᱭᱟᱧ ᱵᱟᱹᱦᱩ ᱡᱚᱝᱟ᱾ ᱮᱠᱟᱞ ᱛᱮᱜᱮ ᱵᱟᱝ ᱴᱷᱤᱠᱟ, ᱮᱠᱟᱞ ᱛᱮᱜᱮ ᱵᱟᱝ ᱴᱷᱤᱠᱟ ᱱᱚᱣᱟ ᱠᱚ ᱡᱤᱱᱤᱥ ᱫᱚ᱾ ᱤᱧ ᱢᱟᱱᱟ ᱠᱟᱯᱮ ᱠᱟᱱᱟ, ᱟᱸᱡᱚᱢ ᱛᱤᱧ ᱯᱮ᱾ ᱠᱟᱨᱚᱱ ᱪᱮᱫᱟᱜ ᱥᱮ ᱱᱚᱝᱠᱟᱱᱟᱜ ᱠᱮᱥ ᱟᱹᱰᱤ ᱟᱭᱢᱟ ᱜᱟᱱ ᱧᱮᱞ ᱟᱠᱟᱱᱟ, ᱡᱟᱦᱟᱸ ᱛᱤᱱᱟᱹᱜ ᱠᱚ ᱵᱟᱹᱦᱩ ᱠᱟᱣᱱᱟ, ᱵᱟᱨᱭᱟ, ᱯᱮᱭᱟ, ᱯᱩᱱᱭᱟ, ᱢᱚᱬᱮ ᱜᱚᱴᱮᱡ, ᱢᱮᱱᱠᱷᱟᱱ ᱴᱤᱠᱟᱹᱣ ᱫᱚ ᱢᱤᱫᱴᱟᱝ ᱜᱮᱠᱚ ᱴᱤᱠᱟᱹᱣ ᱟᱠᱟᱱᱟ ᱛᱮᱦᱮᱧ ᱦᱟᱹᱨᱤᱡ ᱛᱮ ᱡᱟᱦᱟᱸ ᱞᱮᱠᱟᱧ ᱧᱮᱞ ᱟᱠᱟᱫ ᱠᱚᱣᱟ᱾ ᱟᱨ ᱢᱤᱫᱴᱟᱝ ᱵᱟᱹᱦᱩ ᱠᱩᱲᱤ ᱜᱮ ᱟᱢ ᱢᱚᱡᱽ ᱛᱮᱭ ᱫᱩᱞᱟᱹᱲᱟᱢᱟ, ᱟᱨ ᱢᱤᱫᱴᱮᱡ ᱵᱟᱹᱦᱩ ᱠᱩᱲᱤ ᱜᱮ ᱟᱢᱮ ᱥᱤᱵᱤᱞᱟᱢᱟ᱾ ᱛᱮᱦᱮᱧ ᱡᱩᱫᱤ ᱯᱩᱱᱭᱟ ᱵᱟᱹᱦᱩ ᱠᱩᱲᱤ ᱢᱮᱱᱟᱜ ᱠᱚᱛᱟᱢᱟ, ᱯᱩᱱᱭᱟ ᱫᱚ ᱢᱤᱫ ᱵᱟᱨᱟᱵᱟᱨ ᱫᱚ ᱵᱟᱠᱚ ᱥᱤᱵᱤᱞᱟᱢᱟ᱾ ᱛᱮᱦᱮᱧ ᱯᱩᱱᱭᱟ ᱢᱮᱱᱟᱜ ᱠᱚᱣᱟ, ᱯᱩᱱᱭᱟ ᱢᱚᱫᱽᱫᱷᱮ ᱨᱮ ᱱᱟᱦᱟᱜ ᱢᱤᱫᱴᱟᱝ ᱜᱮ ᱱᱟᱦᱟᱜ ᱥᱤᱵᱤᱞᱟᱢᱟ, ᱚᱠᱚᱭᱴᱟᱜ ᱪᱚ ᱚᱠᱚᱭᱴᱟᱜ ᱢᱤᱫᱴᱟᱝ ᱮ ᱥᱤᱵᱤᱞᱟᱢᱟ᱾ ᱱᱚᱝᱠᱟ ᱧᱮᱞᱚᱜᱚᱜ ᱠᱟᱱᱟ, ᱟᱭᱢᱟ ᱟᱭᱢᱟ ᱡᱟᱭᱜᱟ ᱨᱤᱧ ᱧᱮᱞ ᱠᱟᱜᱼᱟ᱾ ᱛᱮ ᱞᱮᱠᱟᱛᱮ ᱥᱟᱪᱟᱭ ᱟᱵᱚ ᱠᱚ ᱛᱟᱞᱟᱨᱤᱧ ᱥᱚᱫᱚᱨ ᱠᱮᱫᱟ ᱟᱨᱤᱧ ᱞᱟᱹᱭ ᱠᱮᱫ ᱛᱟᱵᱚᱱᱟ᱾ ᱛᱚ ᱪᱚᱞᱚ ᱮᱱᱠᱷᱟᱱ ᱜᱟᱛᱮ ᱠᱚ, ᱞᱟᱦᱟ ᱥᱮᱫ ᱵᱚᱱ ᱧᱮᱞ ᱞᱮᱛᱟ ᱠᱚᱜᱮ, ᱛᱟᱨᱯᱚᱨᱮ ᱵᱚᱱ ᱠᱟᱛᱷᱟᱜ ᱠᱟᱱᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱯᱷᱩᱴᱮᱡᱽ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ, ᱯᱮ ᱵᱟᱲᱟᱭ ᱠᱮᱫᱟ, ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱩᱱᱤ ᱨᱟᱦᱩᱞ ᱧᱩᱛᱩᱢᱟᱱ ᱡᱟᱦᱟᱸᱭ ᱦᱚᱲ ᱵᱚᱱ ᱧᱮᱞ ᱠᱮᱫᱮᱭᱟ, ᱯᱩᱱ ᱮᱨᱟ ᱜᱚᱸᱥᱟᱭ, ᱱᱟᱦᱟᱜ 4 ᱱᱚᱢᱵᱚᱨ ᱵᱟᱹᱦᱩ ᱠᱩᱲᱤ ᱡᱟᱦᱟᱸᱭ ᱠᱟᱱ ᱛᱟᱭᱟ, ᱩᱱᱤ ᱥᱟᱶᱛᱮ ᱠᱚ ᱠᱟᱴᱟ ᱠᱚ ᱟᱹᱨᱩᱵ ᱤᱫᱤ ᱠᱟᱱᱟ, ᱡᱟᱸᱜᱟ ᱠᱚ ᱟᱹᱨᱩᱵ ᱤᱫᱤ ᱠᱟᱱᱟ, ᱟᱨ ᱛᱤᱱᱟᱹᱜ ᱢᱚᱡᱽ ᱨᱟᱹᱥᱠᱟᱹᱭ ᱟᱹᱭᱠᱟᱹᱣ ᱫᱟ, ᱞᱟᱸᱫᱟᱭ ᱫᱟᱭ, ᱟᱨ ᱟᱥᱮ ᱯᱟᱥᱮ ᱨᱮᱱ ᱦᱚᱲ ᱠᱚ ᱞᱟᱸᱫᱟᱭᱮᱫ ᱠᱟᱱᱟ, ᱟᱨ ᱡᱟᱦᱟᱸᱭ ᱵᱟᱹᱦᱩ ᱠᱩᱲᱤ ᱠᱟᱱᱟᱭ, 4 ᱱᱚᱢᱵᱚᱨ ᱵᱟᱹᱦᱩ ᱠᱩᱲᱤ, ᱩᱱᱤ ᱦᱚᱸ ᱟᱹᱰᱤ ᱠᱩᱥᱤ ᱨᱮ ᱢᱮᱱᱟᱭᱟ᱾ ᱴᱷᱤᱠ ᱜᱮᱭᱟ᱾ ᱟᱨ ᱵᱟᱝᱢᱟ ᱱᱚᱝᱠᱟ ᱵᱟᱲᱟᱭᱚᱜ ᱠᱟᱱᱟ, ᱱᱩᱭ ᱨᱟᱦᱩᱞ ᱴᱩᱰᱩ ᱧᱩᱛᱩᱢᱟᱱ ᱦᱚᱲ ᱫᱚ ᱱᱟᱦᱟᱜ ᱢᱟᱡᱷᱮ ᱢᱟᱡᱷᱮ ᱠᱟᱵᱷᱤ ᱠᱟᱵᱷᱤ ᱥᱴᱮᱡᱽ ᱯᱨᱳᱜᱨᱟᱢ ᱠᱚᱦᱚᱸᱭ ᱠᱚᱨᱟᱣ ᱵᱟᱲᱟᱭ ᱜᱮᱭᱟ, ᱥᱮ ᱟᱭᱢᱟ ᱟᱭᱢᱟ ᱱᱚᱝᱠᱟ ᱵᱞᱚᱠ ᱴᱚᱞᱚᱠ ᱠᱚᱨᱮ ᱦᱚᱸ ᱠᱟᱹᱢᱤ ᱵᱟᱲᱟᱭ ᱜᱮᱭᱟ, ᱟᱨ ᱱᱚᱝᱠᱟ ᱯᱷᱩᱴᱵᱚᱞ ᱜᱟᱛᱮ ᱠᱚᱦᱚᱸᱭ ᱟᱲᱟᱜ ᱵᱟᱲᱟᱭ ᱜᱮᱭᱟ, ᱟᱨ ᱵᱟᱝᱢᱟ ᱵᱟᱲᱟᱭᱚᱜ ᱠᱟᱱᱟ ᱯᱩᱱᱭᱟ ᱴᱨᱟᱠᱴᱟᱨ ᱢᱮᱱᱟᱜ ᱛᱟᱭᱟ, ᱟᱭᱢᱟ ᱟᱭᱢᱟ ᱠᱟᱨᱵᱟᱨ ᱢᱮᱱᱟᱜ ᱛᱟᱭᱟ, ᱱᱚᱝᱠᱟ ᱵᱟᱲᱟᱭᱚᱜ ᱠᱟᱱᱟ᱾ ᱛᱚᱵᱮ ᱞᱟᱦᱟ ᱵᱷᱤᱰᱤᱭᱳ ᱨᱮᱯᱮ ᱟᱸᱡᱚᱢ ᱪᱩᱠᱟᱹᱣ ᱠᱟᱜ ᱜᱮᱭᱟ, ᱵᱟᱲᱟᱭ ᱜᱮᱭᱟ ᱯᱮ ᱡᱮ ᱥᱟᱪᱟ ᱪᱮᱫ ᱠᱟᱱᱟ, ᱚᱠᱟ ᱨᱮᱱᱟᱜ ᱠᱟᱱᱟ ᱵᱟᱝ ᱠᱟᱱᱟ, ᱟᱯᱮ ᱞᱟᱦᱟ ᱵᱷᱤᱰᱤᱭᱳ ᱨᱮᱯᱮ ᱵᱟᱲᱟᱭ, ᱞᱟᱦᱟ ᱵᱷᱤᱰᱤᱭᱳ ᱨᱤᱧ ᱞᱟᱹᱭ ᱠᱟᱜ ᱯᱮ ᱜᱮᱭᱟ ᱟᱨ ᱯᱮ ᱟᱸᱡᱚᱢ ᱠᱟᱜ ᱜᱮᱭᱟ᱾ ᱛᱚ ᱱᱩᱭ ᱦᱚᱲ ᱨᱟᱦᱩᱞ ᱴᱩᱰᱩ ᱧᱩᱛᱩᱢᱟᱱ ᱦᱚᱲ ᱯᱩᱱᱭᱟ ᱵᱟᱹᱦᱩ ᱠᱟᱛᱮ ᱢᱚᱡᱽ ᱮ ᱠᱟᱹᱢᱤ ᱞᱮᱫᱟ ᱥᱮ ᱵᱟᱹᱲᱤᱡ ᱮ ᱠᱟᱹᱢᱤ ᱠᱮᱫᱟ ᱥᱮ ᱜᱟᱞᱟᱛ ᱮ ᱪᱮᱠᱟᱭᱮᱫᱟ, ᱟᱯᱮ ᱠᱚᱢᱮᱱᱴ ᱢᱟᱫᱽᱫᱷᱚᱢ ᱛᱮ ᱚᱵᱚᱥᱥᱳᱭ ᱯᱮ ᱵᱟᱲᱟᱭ ᱦᱚᱪᱚ ᱵᱚᱱᱟ᱾ ᱠᱟᱨᱚᱱ ᱪᱮᱫᱟᱜ ᱥᱮ ᱟᱯᱮᱭᱟᱜ ᱚᱯᱤᱱᱤᱭᱚᱱ ᱦᱚᱸ ᱵᱟᱲᱟᱭ ᱫᱚ ᱡᱟᱹᱨᱩᱲ ᱠᱟᱱ ᱜᱮᱭᱟ᱾ ᱤᱧ ᱢᱚᱛᱚᱭᱟᱜ ᱠᱷᱟᱹᱞᱤ ᱵᱷᱤᱰᱤᱭᱳ ᱧᱮᱞ ᱠᱟᱛᱮ ᱫᱚ ᱵᱟᱝ ᱦᱩᱭᱩᱜᱼᱟ, ᱴᱷᱤᱠ ᱜᱮᱭᱟ? ᱟᱯᱮ ᱠᱚᱢᱮᱱᱴ ᱨᱮᱯᱮ ᱞᱟᱹᱭ ᱛᱟᱵᱚᱱᱟ ᱟᱯᱮᱭᱟᱜ ᱚᱯᱤᱱᱤᱭᱚᱱ, ᱴᱷᱤᱠ ᱜᱮᱭᱟ? ᱪᱚᱞᱚ ᱛᱟᱦᱞᱮ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫᱟ, ᱟᱨ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾